ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱱᱤᱛᱚᱜ ᱟᱸᱡᱚᱢ ᱛᱟᱵᱚᱱ ᱯᱮ ᱛᱮᱦᱮᱧᱟᱜ ᱠᱟᱛᱷᱟ᱾ ᱛᱮᱦᱮᱧ ᱫᱚ ᱢᱟᱨᱪ ᱪᱟᱸᱫᱚ ᱨᱮᱱᱟᱜ 3 ᱢᱟᱹᱦᱤᱛ᱾ ᱛᱮᱦᱮᱧ ᱞᱮᱠᱟᱱ ᱢᱟᱹᱦᱤᱛ ᱨᱮᱜᱮ ᱡᱟᱱᱟᱢ ᱞᱮᱱᱟᱭ ᱥᱟᱱᱛᱟᱲᱤ ᱥᱟᱶᱦᱮᱫ ᱨᱤᱱᱤᱡ ᱧᱩᱢ ᱩᱨᱩᱢ ᱚᱱᱚᱞᱤᱭᱟᱹ ᱪᱚᱱᱫᱨᱚᱱᱟᱛᱷ ᱢᱩᱨᱢᱩ᱾ ᱡᱟᱱᱟᱢ ᱥᱟᱞ ᱫᱚ ᱛᱟᱦᱮᱸ ᱠᱟᱱ ᱛᱟᱭᱟ 1946 ᱥᱟᱞ ᱨᱮ᱾ ᱡᱟᱱᱟᱢ ᱴᱷᱟᱶ ᱫᱚ ᱛᱟᱦᱮᱸ ᱠᱟᱱ ᱛᱟᱭᱟ ᱵᱟᱸᱠᱩᱲᱟ ᱡᱮᱞᱟ ᱨᱮᱱᱟᱜ ᱟᱫᱽᱨᱟ ᱥᱩᱨ ᱨᱟᱸᱜᱟᱢᱟᱴᱤ ᱟᱛᱳ ᱨᱮ᱾ ᱟᱯᱟᱛ ᱧᱩᱛᱩᱢ ᱫᱚ ᱥᱚᱨᱠᱟᱨ ᱢᱩᱨᱢᱩ, ᱮᱸᱜᱟᱛ ᱫᱚ ᱵᱚᱫᱚᱱᱤ᱾ ᱪᱚᱱᱫᱨᱚᱱᱟᱛᱷ ᱢᱩᱨᱢᱩᱣᱟᱜ ᱥᱮᱪᱮᱫ ᱫᱚ ᱮᱛᱚᱦᱚᱵ ᱞᱮᱱᱟ ᱟᱛᱳ ᱨᱮᱱᱟᱜ ᱥᱠᱩᱞ ᱠᱷᱚᱱ ᱜᱮ᱾ ᱥᱮᱪᱮᱫ ᱡᱤᱭᱚᱱ ᱨᱮ ᱧᱩᱢᱟᱱᱟᱜ ᱴᱷᱟᱶ ᱫᱚ ᱛᱟᱦᱮᱸ ᱠᱟᱱ ᱛᱟᱭᱟ 1969 ᱥᱟᱞ ᱨᱮ ᱵᱟᱸᱠᱩᱲᱟ ᱨᱮᱱᱟᱜ ᱥᱟᱵᱲᱟᱠᱚᱱ ᱡᱩᱱᱤᱭᱟᱨ ᱴᱮᱠᱱᱤᱠᱮᱞ ᱤᱱᱥᱴᱤᱴᱤᱭᱩᱴ ᱠᱷᱚᱱ ᱤᱧᱡᱤᱱᱤᱭᱟᱨᱤᱝ ᱨᱮ ᱡᱩᱱᱤᱭᱟᱨ ᱰᱤᱯᱞᱳᱢᱟ ᱦᱟᱢᱮᱴ᱾ ᱚᱱᱟ ᱛᱟᱭᱱᱚᱢ 1970 ᱥᱟᱞ ᱨᱮ ᱦᱩᱜᱽᱞᱤ ᱨᱮᱱᱟᱜ ᱨᱟᱫᱷᱟᱱᱚᱜᱚᱨ JBT college ᱠᱷᱚᱱ ᱡᱩᱱᱤᱭᱟᱨ ᱵᱮᱥᱤᱠ ᱴᱨᱮᱱᱤᱝ ᱮ ᱦᱟᱢᱮᱴ ᱞᱮᱫᱟ᱾ ᱠᱟᱹᱢᱤ ᱴᱷᱟᱶ ᱫᱚ ᱛᱟᱦᱮᱸ ᱠᱟᱱ ᱛᱟᱭᱟ ᱴᱮᱞᱤᱯᱷᱳᱱ ᱮᱠᱥᱪᱮᱧᱡᱽ᱾ ᱟᱭᱢᱟ ᱡᱟᱭᱜᱟ ᱵᱚᱫᱞᱤ ᱠᱟᱛᱮ ᱢᱩᱪᱟᱹᱫ ᱨᱮᱫᱚ ᱯᱩᱨᱩᱞᱤᱭᱟᱹ ᱴᱮᱞᱤᱯᱷᱳᱱ ᱮᱠᱥᱪᱮᱧᱡᱽ ᱨᱮᱭ ᱠᱟᱹᱢᱤ ᱠᱟᱱ ᱛᱟᱦᱮᱸᱫ ᱟᱨ ᱱᱚᱰᱮ ᱠᱷᱚᱱ ᱜᱮ 2006 ᱥᱟᱞ ᱨᱮ ᱠᱟᱹᱢᱤ ᱠᱷᱚᱱ ᱫᱚᱭ ᱡᱤᱨᱟᱹᱣ ᱞᱮᱱᱟ᱾ ᱪᱚᱱᱫᱨᱚᱱᱟᱛᱷ ᱢᱩᱨᱢᱩᱣᱟᱜ ᱥᱟᱶᱦᱮᱫ ᱡᱤᱭᱚᱱ ᱫᱚ ᱮᱛᱚᱦᱚᱵ ᱞᱮᱱ ᱛᱟᱭᱟ ᱥᱠᱩᱞ ᱨᱮ ᱯᱟᱲᱦᱟᱜ ᱵᱤᱫᱟᱹᱞ ᱠᱷᱚᱱ ᱜᱮ᱾ ᱠᱟᱹᱢᱤ ᱡᱤᱭᱚᱱ ᱨᱮᱦᱚᱸ ᱠᱟᱹᱢᱤ ᱨᱮ ᱛᱟᱦᱮᱸ ᱛᱟᱦᱮᱸ ᱛᱮ, ᱠᱟᱹᱢᱤ ᱠᱟᱛᱮ ᱨᱮᱦᱚᱸ ᱥᱮᱨᱮᱧ, ᱚᱱᱚᱬᱦᱮ, ᱜᱟᱭᱟᱱ, ᱱᱚᱣᱟ ᱠᱚᱭ ᱚᱞ ᱵᱮᱞ ᱟᱠᱟᱫᱟ᱾ ᱟᱹᱛᱷᱟᱹᱢᱮ ᱚᱞ ᱟᱠᱟᱫᱟ᱾ ᱚᱱᱚᱞ ᱠᱚᱦᱚᱸ ᱟᱹᱛᱷᱟᱹᱢᱮ ᱚᱞ ᱟᱠᱟᱫᱟ᱾ ᱟᱡᱟᱜ ᱚᱞ ᱠᱚᱫᱚ ᱩᱱ ᱚᱠᱛᱚ ᱨᱮᱱᱟᱜ ᱡᱟᱦᱟᱸ ᱥᱟᱶᱦᱮᱫ ᱥᱟᱠᱟᱢ ᱠᱚ ᱛᱟᱦᱮᱸ ᱠᱟᱱᱟ, ᱡᱮᱞᱮᱠᱟ ᱦᱚᱲ ᱥᱚᱝᱵᱟᱫ, ᱛᱮᱛᱨᱮ, ᱥᱤᱞᱤ, ᱯᱚᱪᱷᱤᱢ ᱵᱟᱝᱞᱟ, ᱦᱚᱸᱜᱼᱱᱟ ᱠᱚ ᱯᱟᱛᱷᱟᱢ ᱠᱚᱨᱮ ᱟᱹᱛᱷᱟᱹᱢ ᱚᱞ ᱠᱚ ᱪᱷᱟᱯᱟ ᱥᱚᱫᱚᱨ ᱟᱠᱟᱱ ᱛᱟᱭᱟ᱾ ᱪᱚᱱᱫᱨᱚᱱᱟᱛᱷ ᱢᱩᱨᱢᱩᱣᱟᱜ ᱪᱷᱟᱯᱟ ᱥᱚᱫᱚᱨ ᱡᱟᱦᱟᱸ ᱯᱩᱛᱷᱤ ᱠᱚ ᱧᱟᱢᱚᱜ ᱠᱟᱱᱟ, ᱚᱱᱟ ᱠᱚ ᱢᱩᱫᱽ ᱨᱮᱫᱚ ᱦᱩᱭᱩᱜ ᱠᱟᱱᱟ, ᱮᱛᱚᱦᱚᱵ ᱡᱟᱦᱟᱸ ᱯᱚᱛᱚᱵ ᱛᱟᱭ, ᱚᱱᱟ ᱫᱚ ᱜᱟᱭᱟᱱ ᱯᱚᱛᱚᱵ, ᱯᱚᱛᱚᱵ ᱧᱩᱛᱩᱢ ᱫᱚ ᱵᱟᱵᱟ ᱛᱤᱞᱠᱟᱹ᱾ ᱱᱚᱣᱟ ᱫᱚ ᱪᱷᱟᱯᱟ ᱥᱚᱫᱚᱨ ᱞᱮᱱ ᱛᱟᱭᱟ 1985 2005 ᱥᱟᱞ ᱨᱮ᱾ ᱚᱱᱟ ᱛᱟᱭᱱᱚᱢ ᱛᱮᱱᱟᱜ ᱯᱚᱛᱚᱵ ᱫᱚ ᱛᱟᱭ ᱥᱮᱨᱮᱧ ᱞᱟᱪᱷᱟ᱾ ᱱᱚᱣᱟ ᱫᱚ ᱥᱮᱨᱮᱧ ᱯᱚᱛᱚᱵ ᱠᱟᱱᱟ᱾ ᱱᱚᱣᱟ ᱫᱚ ᱪᱷᱟᱯᱟ ᱥᱚᱫᱚᱨ ᱞᱮᱱᱟ 1982 ᱥᱟᱞ ᱨᱮ᱾ ᱚᱱᱟ ᱛᱟᱭᱱᱚᱢ ᱛᱮᱱᱟᱜ ᱯᱚᱛᱚᱵ ᱫᱚ ᱚᱱᱚᱬᱦᱮ ᱯᱚᱛᱚᱵ ᱠᱟᱱᱟ, ᱯᱟᱥᱮ ᱫᱷᱩᱥᱟᱹᱲᱟᱹᱧ᱾ ᱟᱨ ᱱᱚᱣᱟ ᱯᱚᱛᱚᱵ ᱫᱚ ᱪᱷᱟᱯᱟ ᱥᱚᱫᱚᱨ ᱞᱮᱱᱟ 1993 ᱥᱟᱞ ᱨᱮ᱾ ᱜᱟᱭᱱᱟᱦᱟᱨ ᱟᱨ ᱥᱮᱨᱮᱧ ᱠᱟᱹᱨᱤᱜᱚᱞ ᱞᱮᱠᱟ ᱛᱮᱦᱚᱸ ᱪᱚᱱᱫᱨᱚᱱᱟᱛᱷ ᱫᱚ ᱟᱹᱰᱤ ᱞᱟᱥᱮᱨᱮ ᱛᱟᱦᱮᱸ ᱠᱟᱱᱟ᱾ ᱪᱷᱚᱱᱫᱚ ᱜᱟᱵᱟᱱ, ᱠᱟᱛᱷᱟ ᱠᱩᱸᱫᱟᱹᱣ ᱨᱮ ᱩᱱᱤ ᱫᱚ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱦᱚᱨᱟᱭ ᱯᱟᱸᱡᱟ ᱞᱮᱫᱟ᱾ ᱧᱩᱛᱩᱢᱟᱱ ᱥᱟᱶᱦᱮᱫᱤᱭᱟᱹ ᱞᱮᱠᱟᱛᱮ ᱪᱚᱱᱫᱨᱚᱱᱟᱛᱷ ᱢᱩᱨᱢᱩ ᱫᱚ ᱫᱤᱥᱚᱢ ᱦᱚᱲ ᱴᱷᱮᱱ ᱠᱷᱚᱱ ᱟᱭᱢᱟ ᱥᱤᱨᱯᱟᱹᱭ ᱦᱟᱢᱮᱴ ᱞᱮᱫᱟ᱾ ᱚᱱᱟ ᱠᱚ ᱢᱩᱫᱽᱨᱮ ᱞᱟᱹᱭ ᱞᱮᱠᱟᱱᱟᱜ ᱫᱚ ᱱᱚᱣᱟ ᱠᱚ ᱠᱟᱱᱟ: ᱯᱩᱨᱩᱞᱤᱭᱟᱹ ᱞᱳᱠᱚ ᱥᱚᱝᱥᱠᱨᱤᱛᱤ ᱚᱱᱩᱥᱤᱞᱚᱱ ᱠᱮᱱᱫᱨᱚ ᱠᱷᱚᱱ 1995 ᱥᱟᱞ ᱨᱮᱠᱚ ᱥᱟᱨᱦᱟᱣ ᱞᱮᱫᱮᱭᱟ᱾ ᱜᱳᱵᱤᱱᱫᱚᱯᱩᱨ ᱢᱟᱨᱥᱟᱞ ᱜᱟᱶᱛᱟ ᱯᱟᱦᱴᱟ ᱠᱷᱚᱱ 1987 ᱥᱟᱞ ᱨᱮ ᱥᱟᱨᱦᱟᱣ ᱠᱚ ᱮᱢᱟᱫᱮ ᱛᱟᱦᱮᱸᱫ᱾ ᱡᱷᱟᱲᱠᱷᱚᱸᱰ ᱨᱮᱱᱟᱜ ᱢᱤᱦᱤᱡᱟᱢ ᱥᱟᱱᱛᱟᱞ ᱥᱟᱝᱥᱠᱨᱤᱛᱤᱠ ᱥᱳᱥᱟᱭᱴᱤ ᱯᱟᱦᱴᱟ ᱠᱷᱚᱱ 1989 ᱥᱟᱞ ᱨᱮ ᱥᱟᱨᱦᱟᱣ ᱠᱚ ᱪᱟᱞᱟᱫᱮ ᱛᱟᱦᱮᱸᱫ᱾ ᱛᱮᱦᱮᱧ ᱪᱚᱱᱫᱨᱚᱱᱟᱛᱷ ᱢᱩᱨᱢᱩ ᱥᱟᱱᱛᱟᱲᱤ ᱥᱟᱶᱦᱮᱫ ᱨᱮ ᱵᱟᱹᱱᱩᱜᱮᱭᱟ, ᱟᱵᱚ ᱛᱟᱞᱟᱨᱮ ᱵᱟᱹᱱᱩᱜᱮᱭᱟ᱾ ᱢᱮᱱᱠᱷᱟᱱ ᱞᱟᱹᱭ ᱜᱟᱱᱚᱜᱼᱟ, 70 ᱫᱚᱥᱚᱠ ᱨᱤᱱᱤᱡ ᱱᱩᱭ ᱚᱱᱚᱬᱦᱤᱭᱟᱹ, ᱱᱩᱭ ᱚᱱᱚᱞᱤᱭᱟᱹ, ᱱᱩᱭ ᱜᱟᱭᱟᱱ ᱠᱟᱹᱨᱤᱜᱚᱞ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱟᱨᱟᱭ ᱠᱟᱱ ᱞᱳᱠᱥᱚᱵᱷᱟ ᱵᱷᱳᱴ ᱨᱮᱱᱟᱜ ᱥᱟᱯᱲᱟᱣᱱᱟ ᱚᱲᱮ ᱚᱲᱯᱟᱛ ᱧᱮᱞ ᱞᱟᱹᱜᱤᱫ ᱠᱚᱢᱤᱥᱚᱱ ᱨᱮᱱ ᱯᱩᱨᱟᱹ ᱵᱮᱧᱪ ᱥᱚᱦᱮᱫ ᱠᱚ ᱛᱮᱦᱮᱧ ᱠᱳᱞᱠᱟᱛᱟ ᱨᱮᱠᱚ ᱥᱮᱴᱮᱨ ᱟᱠᱟᱱᱟ᱾ ᱱᱩᱠᱩ ᱢᱩᱫᱽᱨᱮ ᱢᱮᱱᱟᱭᱟ ᱛᱟᱞᱢᱟ ᱥᱤᱱᱤᱭᱚᱨ ᱰᱮᱯᱩᱴᱤ ᱤᱞᱮᱠᱥᱚᱱ ᱠᱚᱢᱤᱥᱚᱱᱟᱨ ᱫᱷᱚᱨᱢᱮᱱᱫᱨᱚ ᱥᱚᱨᱢᱟ ᱟᱨ ᱥᱤᱱᱤᱭᱚᱨ ᱰᱮᱯᱩᱴᱤ ᱤᱞᱮᱠᱥᱚᱱ ᱠᱚᱢᱤᱥᱚᱱᱟᱨ ᱱᱤᱛᱤᱥ ᱵᱭᱟᱥ᱾ ᱛᱮᱦᱮᱧ ᱧᱤᱫᱟᱹ ᱜᱮᱠᱤᱱ ᱥᱮᱴᱮᱨᱚᱜᱼᱟ ᱵᱟᱪᱷᱚᱱ ᱠᱚᱢᱤᱥᱚᱱᱟᱨ ᱟᱨᱩᱱ ᱜᱳᱭᱮᱞ ᱟᱨ ᱢᱩᱬᱩᱫ ᱵᱟᱪᱷᱚᱱ ᱠᱚᱢᱤᱥᱚᱱᱟᱨ ᱨᱟᱡᱤᱵ ᱠᱩᱢᱟᱨ᱾ ᱛᱮᱦᱮᱧ ᱟᱨ ᱜᱟᱯᱟ ᱠᱳᱞᱠᱟᱛᱟ ᱨᱮ ᱩᱱᱠᱩᱣᱟᱜ ᱵᱟᱨᱭᱟ ᱯᱮᱭᱟ ᱫᱩᱯᱩᱲᱩᱵ ᱢᱮᱱᱟᱜᱼᱟ᱾ ᱥᱟᱭ ᱨᱮ ᱢᱮᱱᱟᱜ ᱨᱟᱡᱽᱟᱹᱨᱤᱠᱤᱭᱟᱹ ᱫᱚᱞ ᱨᱮᱱ ᱢᱟᱬᱛᱮ ᱠᱚ ᱟᱨ ᱯᱚᱱᱚᱛ ᱥᱟᱥᱚᱱᱤᱭᱟᱹ ᱠᱚ ᱥᱟᱶ ᱦᱚᱸ ᱩᱱᱠᱩᱣᱟᱜ ᱜᱟᱞᱚᱪ ᱜᱟᱯᱟᱞᱢᱟᱨᱟᱣ ᱢᱮᱱᱟᱜᱼᱟ᱾ ᱞᱳᱠᱥᱚᱵᱷᱟ ᱵᱷᱳᱴ ᱨᱮᱱᱟᱜ ᱱᱮᱰᱟ ᱢᱟᱦᱟ ᱪᱷᱟᱹᱴᱭᱟᱹᱨ ᱞᱟᱦᱟ ᱨᱮᱜᱮ ᱯᱟᱨᱚᱢᱮᱱ 1 ᱢᱟᱨᱪ ᱠᱷᱚᱱ ᱯᱚᱱᱚᱛ ᱨᱮ 100 ᱠᱳᱢᱯᱟᱱᱤ ᱛᱟᱞᱢᱟ ᱯᱷᱟᱹᱫ ᱠᱚ ᱥᱮᱴᱮᱨ ᱟᱠᱟᱱᱟ᱾ ᱠᱳᱞᱠᱟᱛᱟ ᱨᱮ ᱛᱟᱞᱢᱟ ᱯᱷᱟᱹᱫ ᱫᱚ ᱨᱩᱴ ᱢᱟᱨᱪ ᱠᱚ ᱮᱦᱚᱵ ᱜᱚᱫ ᱟᱠᱟᱫᱼᱟ᱾ ᱵᱚᱱᱜᱟ ᱨᱮᱱᱟᱜ ᱫᱷᱚᱨᱚᱢᱯᱩᱨ ᱜᱨᱟᱢ ᱯᱚᱧᱪᱟᱭᱮᱛ ᱨᱮ ᱢᱮᱱᱟᱜ ᱢᱚᱱᱤᱜᱨᱟᱢ ᱨᱮᱱᱟᱜ ᱥᱚᱱᱫᱮᱥᱠᱷᱟᱞᱤ ᱵᱟᱡᱟᱨ ᱨᱮ ᱛᱮᱦᱮᱧ ᱥᱮᱛᱟᱜ ᱠᱷᱚᱱ ᱜᱮ ᱮᱦᱚᱵ ᱟᱠᱟᱱᱟ ᱛᱟᱞᱢᱟ ᱯᱷᱟᱹᱫ ᱠᱚᱣᱟᱜ ᱨᱩᱴ ᱢᱟᱨᱪ᱾ ᱩᱛᱛᱚᱨ ᱫᱤᱱᱟᱡᱽᱯᱩᱨ ᱠᱷᱚᱱ ᱦᱮᱡ ᱟᱠᱟᱱᱟ ᱵᱟᱨᱭᱟ ᱠᱳᱢᱯᱟᱱᱤ᱾ ᱛᱟᱞᱢᱟ ᱯᱷᱟᱹᱫ ᱠᱚ ᱦᱮᱡ ᱟᱠᱟᱱ ᱛᱮ ᱚᱸᱰᱮᱱ ᱢᱟᱱᱣᱟ ᱠᱚᱣᱟᱜ ᱵᱚᱛᱚᱨ ᱥᱟᱦᱟ ᱟᱠᱟᱱᱟ᱾ ᱞᱳᱠᱥᱚᱵᱷᱟ ᱵᱟᱪᱷᱱᱟᱣ ᱨᱮᱱᱟᱜ ᱱᱮᱰᱟ ᱢᱟᱦᱟ ᱨᱮᱜᱮ ᱛᱟᱞᱢᱟ ᱯᱷᱟᱹᱫ ᱵᱷᱮᱡᱟ ᱟᱠᱟᱫ ᱠᱚᱛᱮ ᱟᱹᱰᱤ ᱠᱮᱴᱮᱡ ᱮ ᱨᱚᱲ ᱠᱮᱫᱟ ᱯᱚᱱᱚᱛ ᱨᱤᱱᱤᱡ ᱢᱚᱱᱛᱨᱤ ᱢᱟᱱᱚᱛᱟᱱ ᱯᱷᱤᱨᱦᱟᱫ ᱦᱟᱹᱠᱤᱢ ᱫᱚ᱾ ᱩᱱᱤ ᱫᱚᱭ ᱢᱮᱱ ᱠᱮᱫᱟ, ᱱᱚᱰᱮ ᱛᱟᱞᱢᱟ ᱯᱷᱟᱹᱫ ᱵᱷᱮᱡᱟ ᱞᱮᱠᱚ ᱨᱮᱦᱚᱸ ᱛᱨᱤᱱᱢᱩᱞ ᱠᱚᱝᱜᱨᱮᱥᱟᱜ ᱫᱚ ᱪᱮᱫ ᱦᱚᱸ ᱜᱮ ᱵᱟᱝ ᱪᱮᱠᱟᱜᱼᱟ᱾ ᱩᱛᱱᱟᱹᱣ ᱟᱱᱟᱜ ᱠᱟᱹᱢᱤ ᱦᱚᱨᱟ ᱫᱤᱥᱟᱹ ᱥᱟᱫᱷᱟᱨᱚᱱ ᱢᱟᱱᱣᱟ ᱫᱚ ᱟᱠᱚ ᱜᱮ ᱵᱷᱳᱴ ᱠᱚ ᱮᱢᱟ ᱟᱠᱚᱣᱟ᱾ ᱱᱚᱛᱮ ᱵᱤᱡᱮᱯᱤ ᱫᱚ ᱦᱚᱞᱟ ᱫᱟᱨᱟᱭ ᱠᱟᱱ ᱞᱳᱠᱥᱚᱵᱷᱟ ᱵᱟᱪᱷᱱᱟᱣ ᱫᱤᱥᱟᱹ ᱯᱚᱪᱷᱤᱢ ᱵᱟᱝᱞᱟ ᱨᱮ 20 ᱜᱚᱴᱟᱝ ᱴᱷᱟᱶ ᱞᱟᱹᱜᱤᱫ ᱨᱟᱹᱥᱤᱭᱟᱹ ᱛᱟᱹᱞᱠᱟᱹᱭ ᱪᱷᱟᱹᱴᱭᱟᱹᱨ ᱟᱠᱟᱫᱟ᱾ ᱫᱚᱞ ᱨᱮᱱᱟᱜ ᱛᱟᱞᱢᱟ ᱟᱹᱱᱟᱹᱭᱩᱨ ᱯᱟᱦᱴᱟ ᱠᱷᱚᱱ ᱢᱤᱫ ᱚᱱᱚᱲ ᱨᱮ ᱵᱟᱲᱟᱭ ᱟᱠᱟᱱᱟ, ᱵᱟᱞᱩᱨᱜᱷᱟᱴ ᱞᱳᱠᱥᱚᱵᱷᱟ ᱴᱷᱟᱶ ᱨᱮ ᱥᱟᱝᱥᱚᱫ ᱥᱟᱶ ᱫᱚᱞ ᱨᱮᱱ ᱯᱚᱱᱚᱛ ᱯᱟᱨᱥᱮᱛ ᱥᱩᱠᱟᱱᱛᱚ ᱢᱚᱡᱩᱢᱫᱟᱨ ᱮ ᱛᱤᱸᱜᱩᱱᱟ᱾ ᱚᱱᱟ ᱵᱮᱜᱚᱨ ᱦᱟᱣᱲᱟ ᱞᱳᱠᱥᱚᱵᱷᱟ ᱛᱟᱞᱢᱟ ᱠᱷᱚᱱ ᱰᱟᱠᱛᱟᱨ ᱨᱚᱛᱷᱤᱱ ᱪᱚᱠᱨᱚᱵᱚᱨᱛᱤ ᱟᱨ ᱠᱟᱸᱛᱷᱤ ᱞᱳᱠᱥᱚᱵᱷᱟ ᱛᱟᱞᱢᱟ ᱨᱮ ᱵᱟᱵᱟ ᱥᱤᱥᱤᱨ ᱚᱫᱷᱤᱠᱟᱨᱤᱣᱟᱜ ᱡᱟᱭᱜᱟ ᱨᱮ ᱵᱤᱡᱮᱯᱤ ᱨᱟᱹᱥᱤᱭᱟᱹ ᱞᱮᱠᱟᱛᱮ ᱦᱮᱯᱨᱟᱣ ᱟᱭ ᱯᱚᱱᱚᱛ ᱨᱮᱱ ᱵᱤᱨᱳᱫᱷᱤ ᱫᱚᱞ ᱱᱮᱛᱟ ᱥᱩᱵᱷᱮᱱᱫᱩ ᱚᱫᱷᱤᱠᱟᱨᱤ ᱵᱚᱠᱚᱛ ᱛᱮᱫ ᱥᱩᱵᱷᱮᱱᱫᱩ ᱚᱫᱷᱤᱠᱟᱨᱤ᱾ ᱢᱮᱱᱠᱷᱟᱱ ᱟᱥᱟᱱᱥᱳᱞ ᱨᱮ ᱵᱷᱳᱴ ᱨᱮ ᱵᱟᱝ ᱮ ᱛᱤᱸᱜᱩᱱᱟ ᱢᱮᱱᱛᱮ ᱢᱮᱱ ᱟᱠᱟᱫᱟᱭ ᱵᱤᱡᱮᱯᱤ ᱨᱟᱹᱥᱤᱭᱟᱹ ᱯᱚᱣᱚᱱ ᱥᱤᱝ ᱫᱚ᱾ ᱩᱱᱤ ᱫᱚ ᱧᱩᱛᱩᱢ ᱪᱷᱟᱹᱴᱭᱟᱹᱨ 24 ᱜᱷᱚᱱᱴᱟ ᱵᱷᱤᱛᱤᱨ ᱨᱮ ᱟᱯᱱᱟᱜ ᱧᱩᱛᱩᱢ ᱮ ᱨᱩᱣᱟᱹᱲ ᱠᱮᱫᱟ᱾ ᱟᱡᱟᱜ ᱟᱱᱟᱴ ᱠᱷᱟᱹᱛᱤᱨ ᱵᱟᱪᱷᱱᱟᱣ ᱨᱮ ᱵᱟᱭ ᱛᱤᱸᱜᱩᱱᱟ ᱢᱮᱱᱛᱮ ᱮᱠᱥ ᱦᱮᱱᱰᱮᱞ ᱨᱮᱭ ᱢᱮᱱ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱫᱤᱥᱚᱢ ᱨᱮᱱᱟᱜ ᱢᱚᱬᱮ ᱜᱚᱴᱟᱝ ᱯᱚᱱᱚᱛ ᱥᱟᱸᱜᱷᱟᱨ ᱨᱮ 1,06,000 ᱠᱟᱨᱳᱲ ᱴᱟᱠᱟ ᱠᱷᱚᱱ ᱦᱚᱸ ᱵᱟᱹᱲᱛᱤ ᱨᱮᱱᱟᱜ ᱟᱭᱢᱟ ᱩᱛᱱᱟᱹᱣ ᱟᱱᱟᱜ ᱯᱟᱱᱛᱷᱟ ᱠᱚᱭ ᱡᱷᱤᱡ ᱥᱟᱹᱜᱩᱱᱟ᱾ ᱯᱮ ᱢᱟᱦᱟ ᱨᱮ ᱥᱟᱸᱜᱷᱟᱨ ᱨᱮ ᱩᱱᱤ ᱫᱚᱭ ᱥᱮᱱᱚᱜᱼᱟ ᱛᱮᱞᱟᱝᱜᱟᱱᱟ, ᱛᱟᱢᱤᱞᱱᱟᱰᱩ, ᱳᱰᱤᱥᱟ, ᱯᱚᱪᱷᱤᱢ ᱵᱟᱝᱞᱟ ᱟᱨ ᱵᱤᱦᱟᱨ᱾ ᱡᱤᱨᱟᱹᱜ 6 ᱪᱟᱸᱫᱚ ᱞᱟᱦᱟ ᱟᱪᱠᱟ ᱜᱮ ᱪᱷᱟᱹᱲ ᱥᱟᱠᱟᱢ ᱮᱢ ᱨᱮᱱᱟᱜ ᱮ ᱪᱷᱟᱹᱴᱭᱟᱹᱨ ᱠᱮᱫᱟ ᱠᱳᱞᱠᱟᱛᱟ ᱦᱟᱭᱠᱳᱨᱴ ᱨᱤᱱᱤᱡ ᱵᱤᱪᱟᱹᱨᱤᱭᱟᱹ ᱚᱵᱷᱤᱡᱤᱛ ᱜᱚᱝᱜᱳᱯᱟᱫᱽᱫᱷᱟᱭ ᱫᱚ᱾ ᱩᱱᱤ ᱫᱚ ᱛᱮᱦᱮᱧ ᱮ ᱢᱮᱱ ᱠᱮᱫᱟ, ᱵᱟᱞᱮ ᱢᱟᱦᱟ ᱦᱤᱞᱳᱜ ᱫᱤᱥᱚᱢ ᱜᱚᱢᱠᱮ ᱟᱨ ᱫᱤᱥᱚᱢ ᱨᱤᱱᱤᱡ ᱢᱩᱬᱩᱫ ᱵᱤᱪᱟᱹᱨᱤᱭᱟᱹ ᱴᱷᱮᱱ ᱟᱡᱟᱜ ᱪᱷᱟᱹᱲ ᱥᱟᱠᱟᱢ ᱮ ᱵᱷᱮᱡᱟᱭᱟ᱾ ᱤᱱᱟᱹ ᱛᱟᱭᱚᱢ ᱨᱟᱡᱽ ᱟᱹᱨᱤ ᱨᱮ ᱥᱮᱞᱮᱫ ᱫᱟᱲᱮᱭᱟᱜᱼᱟ ᱢᱮᱱᱛᱮ ᱟᱡᱟᱜ ᱠᱟᱛᱷᱟ ᱠᱚᱨᱮ ᱵᱟᱲᱟᱭᱚᱜ ᱠᱟᱱᱟ᱾ ᱫᱟᱨᱟᱭ ᱠᱟᱱ ᱞᱳᱠᱥᱚᱵᱷᱟ ᱵᱟᱪᱷᱱᱟᱣ ᱨᱮ ᱚᱠᱟ ᱨᱟᱡᱽ ᱟᱹᱨᱤ ᱫᱚᱞ ᱨᱮᱱ ᱨᱟᱹᱥᱤᱭᱟᱹ ᱦᱚᱸ ᱵᱟᱝ ᱮ ᱛᱟᱦᱮᱱᱟ ᱢᱮᱱᱛᱮ ᱩᱱᱤ ᱫᱚ ᱠᱟᱛᱷᱟᱭ ᱚᱴᱟᱝ ᱠᱮᱫᱟ᱾ ᱵᱤᱪᱟᱹᱨᱤᱭᱟᱹ ᱜᱚᱝᱜᱳᱯᱟᱫᱽᱫᱷᱟᱭ ᱫᱚᱭ ᱢᱮᱱ ᱠᱮᱫᱟ, ᱟᱨᱦᱚᱸ ᱦᱟᱯᱲᱟᱜ ᱢᱟᱱᱣᱟ ᱦᱤᱛ ᱞᱟᱹᱜᱤᱫ ᱠᱟᱹᱢᱤ ᱥᱟᱱᱟᱭ ᱠᱟᱱᱟ, ᱢᱮᱱᱠᱷᱟᱱ ᱟᱯᱱᱮᱭᱟᱜ ᱱᱚᱣᱟ ᱠᱟᱛᱷᱟ ᱟᱸᱜᱚᱪ ᱛᱟᱭᱚᱢ ᱜᱮ ᱯᱚᱱᱚᱛ ᱥᱟᱥᱚᱱᱤᱭᱟᱹ ᱫᱚᱞ ᱛᱨᱤᱱᱢᱩᱞ ᱠᱚᱝᱜᱨᱮᱥ ᱜᱮ ᱩᱱᱤ ᱫᱚᱭ ᱥᱟᱨᱦᱟᱣᱮ ᱠᱟᱱᱟ᱾ ᱢᱮᱱ ᱛᱚᱨᱟ ᱞᱮᱠ ᱠᱟᱱᱟ, ᱫᱟᱨᱟᱭ ᱠᱟᱱ ᱟᱜᱚᱥᱴ ᱪᱟᱸᱫᱚ ᱨᱮ ᱩᱱᱤ ᱫᱚᱭ ᱡᱤᱨᱟᱹᱣᱜᱼᱟ ᱢᱮᱱᱛᱮ᱾ ᱯᱚᱱᱚᱛ ᱥᱚᱨᱠᱟᱨ ᱫᱚ ᱵᱷᱤᱞᱮᱡᱽ ᱯᱩᱞᱤᱥ ᱟᱨ ᱥᱤᱵᱷᱤᱠ ᱵᱷᱚᱞᱮᱱᱴᱤᱭᱟᱨ ᱠᱚ ᱦᱟᱛᱟᱣ ᱨᱮ ᱵᱟᱠᱷᱨᱟ ᱴᱷᱟᱶ ᱮ ᱵᱟᱹᱰ ᱟᱠᱟᱫᱟ᱾ 10 ᱦᱤᱸᱥ ᱠᱷᱚᱱ ᱵᱟᱲᱦᱟᱣ ᱠᱟᱛᱮ ᱚᱱᱟ ᱫᱚ 15 ᱦᱤᱸᱥ ᱟᱠᱟᱱᱟ ᱢᱮᱱᱛᱮ ᱯᱚᱱᱚᱛ ᱥᱚᱨᱟᱥᱴᱨᱚ ᱫᱚᱯᱛᱚᱨᱟᱜ ᱰᱚᱜᱚᱨ ᱨᱮ ᱵᱟᱲᱟᱭ ᱧᱟᱢ ᱟᱠᱟᱱᱟ᱾ ᱚᱱᱟ ᱥᱟᱶᱛᱮ ᱥᱤᱵᱷᱤᱠ ᱵᱷᱚᱞᱮᱱᱴᱤᱭᱟᱨ ᱦᱟᱛᱟᱣ ᱞᱟᱹᱜᱤᱫ ᱵᱚᱭᱮᱥ ᱥᱤᱢᱟᱹ 27 ᱥᱮᱨᱢᱟ ᱠᱷᱚᱱ ᱵᱟᱲᱦᱟᱣ ᱠᱟᱛᱮ 35 ᱥᱮᱨᱢᱟ ᱦᱩᱭ ᱟᱠᱟᱱᱟ᱾ ᱟᱹᱫᱤᱵᱟᱹᱥᱤ ᱠᱚᱣᱟᱜ ᱡᱤᱭᱚᱱ ᱰᱟᱦᱟᱨ ᱱᱟᱯᱟᱭᱚᱜ ᱟᱨ ᱟᱠᱚᱣᱟᱜ ᱦᱚᱲᱢᱚ ᱥᱟᱶᱟᱨ, ᱥᱮᱪᱮᱫ, ᱱᱟᱯᱟᱭ ᱡᱚᱢ ᱧᱩ ᱞᱮᱠᱟᱱ ᱥᱟᱛᱟᱢ ᱤᱫᱤ ᱠᱟᱛᱮ ᱪᱮᱸᱜᱷᱟᱣᱱᱟ ᱨᱮ ᱟᱹᱫᱤᱵᱟᱹᱥᱤ ᱴᱚᱴᱷᱟ ᱨᱮᱱ ᱵᱞᱚᱠ ᱠᱚᱨᱮ ᱡᱚᱭ ᱡᱚᱦᱟᱨ ᱢᱮᱞᱟ ᱥᱟᱯᱲᱟᱣ ᱟᱠᱟᱫᱟᱭ ᱯᱚᱱᱚᱛ ᱥᱚᱨᱠᱟᱨ᱾ ᱟᱹᱫᱤᱵᱟᱹᱥᱤ ᱩᱛᱱᱟᱹᱣ ᱫᱚᱯᱛᱚᱨ ᱰᱚᱜᱚᱨ ᱠᱷᱚᱱ ᱵᱟᱲᱟᱭ ᱟᱠᱟᱱᱟ, ᱵᱟᱸᱠᱩᱲᱟ, ᱯᱩᱨᱩᱞᱤᱭᱟᱹ, ᱵᱤᱨᱵᱷᱩᱢ, ᱟᱞᱤᱯᱩᱨ ᱫᱩᱣᱟᱨ, ᱩᱛᱛᱚᱨ ᱟᱨ ᱫᱚᱠᱷᱤᱱ 24 ᱯᱚᱨᱜᱚᱱᱟ ᱞᱮᱠᱟᱱ 15 ᱜᱚᱴᱟᱝ ᱡᱮᱞᱟ ᱨᱮ ᱵᱟᱪᱷᱟᱣ ᱟᱠᱟᱱ 102 ᱵᱞᱚᱠ ᱨᱮ ᱛᱮᱦᱮᱧ ᱚᱱᱟ ᱢᱮᱞᱟ ᱫᱚ ᱮᱦᱚᱵ ᱟᱠᱟᱱᱟ᱾ ᱪᱟᱞᱟᱜᱼᱟ 3 ᱢᱟᱦᱟ ᱦᱟᱹᱵᱤᱡ᱾ ᱡᱚᱛᱚᱢ ᱵᱞᱚᱠ ᱨᱮ ᱡᱚᱭ ᱡᱚᱦᱟᱨ ᱢᱮᱞᱟ ᱥᱟᱯᱲᱟᱣ ᱞᱟᱹᱜᱤᱫ 5 ᱞᱟᱠᱷ ᱴᱟᱠᱟ ᱠᱟᱛᱮ ᱵᱟᱠᱷᱨᱟ ᱟᱠᱟᱱᱟ᱾ ᱚᱱᱟ ᱢᱮᱞᱟ ᱠᱷᱚᱱ ᱟᱹᱫᱤᱵᱟᱹᱥᱤ ᱠᱚᱣᱟᱜ ᱡᱩᱫᱟᱹ ᱡᱩᱫᱟᱹ ᱟᱱᱟᱴ ᱠᱚ ᱥᱚᱞᱦᱮᱜᱼᱟ ᱢᱮᱱᱛᱮ ᱵᱟᱲᱟᱭ ᱧᱟᱢ ᱟᱠᱟᱱᱟ᱾ ᱵᱮᱝᱜᱟᱞᱩᱨᱩ ᱨᱮᱱᱟᱜ ᱮᱢ ᱪᱤᱱᱱᱟᱥᱟᱢᱤ ᱥᱴᱮᱰᱤᱭᱟᱢ ᱨᱮ ᱛᱤᱨᱞᱟᱹ ᱠᱚᱣᱟᱜ ᱯᱨᱤᱢᱤᱭᱟᱨ ᱞᱤᱜᱽ ᱠᱨᱤᱠᱮᱴ WPL ᱨᱮ ᱜᱩᱡᱽᱨᱟᱴ ᱡᱟᱭᱮᱱᱴᱥ ᱫᱚ ᱛᱮᱦᱮᱧ ᱫᱤᱞᱞᱤ ᱠᱮᱯᱤᱴᱟᱞᱥ ᱵᱤᱨᱩᱫᱽ ᱨᱮ ᱠᱷᱮᱞᱟ᱾ ᱢᱮᱪ ᱫᱚ ᱮᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱦᱚᱞᱟ ᱱᱚᱰᱮ ᱜᱮ ᱢᱩᱢᱵᱟᱭ ᱤᱱᱰᱤᱭᱟᱱᱥ ᱫᱚ 7 ᱣᱤᱠᱮᱴ ᱛᱮ ᱨᱚᱭᱮᱞ ᱪᱮᱞᱮᱧᱡᱟᱨᱥ ᱵᱮᱝᱜᱟᱞᱩᱨᱩ ᱮ ᱯᱟᱹᱦᱩᱲ ᱠᱮᱫᱮᱭᱟ᱾ ᱡᱤᱛᱠᱟᱹᱨᱚᱜ ᱞᱟᱹᱜᱤᱫ 132 ᱨᱟᱱ ᱯᱤᱪᱷᱟᱹ ᱠᱟᱛᱮ ᱢᱩᱢᱵᱟᱭ ᱤᱱᱰᱤᱭᱟᱱᱥ ᱫᱚ 15 ᱳᱵᱷᱟᱨ 1 ᱵᱚᱞ 3 ᱣᱤᱠᱮᱴ ᱯᱩᱪᱩᱡ ᱠᱟᱛᱮ ᱞᱟᱹᱠᱛᱤᱭᱟᱱᱟᱜ ᱨᱟᱱ ᱫᱚᱭ ᱨᱟᱠᱟᱵ ᱠᱮᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱫᱤᱥᱩᱣᱟᱹᱨᱤ ᱨᱮ ᱛᱤᱨᱞᱟᱹ ᱠᱚᱣᱟᱜ ᱥᱮᱱᱮᱞᱮᱫ ᱫᱚ ᱫᱤᱥᱚᱢ ᱨᱮᱭᱟᱜ ᱵᱷᱤᱛ ᱟᱨᱦᱚᱸᱭ ᱠᱮᱴᱮᱡᱟ᱾ ᱟᱢᱮᱢ ᱵᱟᱲᱟᱭᱟ, ᱵᱷᱟᱨᱚᱛ ᱨᱮᱭᱟᱜ ᱵᱟᱪᱷᱚᱱ ᱠᱚᱢᱤᱥᱚᱱ ᱛᱤᱨᱞᱟᱹ ᱠᱚ ᱞᱟᱹᱜᱤᱫ ᱛᱮ ᱵᱷᱳᱴ ᱦᱤᱞᱳᱜ ᱪᱮᱫ ᱪᱮᱫ ᱠᱷᱟᱥ ᱵᱚᱱᱫᱮᱡ ᱠᱚᱭ ᱫᱚᱦᱚ ᱟᱠᱟᱫᱟ? ᱡᱚᱛᱚᱢ ᱵᱳᱨᱰ ᱟᱛᱟᱝ ᱛᱟᱞᱢᱟ ᱠᱚᱜᱮ ᱢᱤᱫ ᱛᱟᱞᱟ ᱚᱲᱟᱜ ᱨᱮ ᱵᱮᱱᱟᱣ ᱟᱠᱟᱱᱟ᱾ ᱵᱷᱤᱱᱟᱹᱛᱮ ᱴᱟᱺᱰᱤ ᱡᱚᱝ ᱚᱲᱟᱜ ᱵᱮᱱᱟᱣ ᱟᱠᱟᱱᱟ᱾ ᱧᱩ ᱫᱟᱜ ᱨᱮᱱᱟᱜ ᱱᱟᱯᱟᱭ ᱵᱚᱱᱫᱮᱡ ᱛᱟᱦᱮᱱᱟ᱾ ᱞᱟᱹᱠ ᱯᱩᱨᱩᱱᱚᱜ ᱢᱟᱨᱥᱟᱞ ᱨᱮᱱᱟᱜ ᱵᱚᱱᱫᱮᱡ ᱛᱟᱦᱮᱱᱟ᱾ ᱵᱷᱳᱴᱟᱨ ᱥᱚᱯᱚᱦᱚᱫ ᱛᱟᱞᱢᱟ ᱛᱟᱦᱮᱱᱟ᱾ ᱵᱷᱳᱴ ᱟᱛᱟᱝ ᱛᱟᱞᱢᱟ ᱠᱚᱨᱮ ᱛᱤᱨᱞᱟᱹ ᱠᱚ ᱞᱟᱹᱜᱤᱫ ᱛᱮ ᱵᱷᱤᱱᱟᱹᱛᱮ ᱞᱟᱭᱤᱱ ᱛᱟᱦᱮᱱᱟ᱾ ᱫᱮᱞᱟ, ᱛᱤᱨᱞᱟᱹ ᱠᱚ ᱞᱟᱦᱟ ᱦᱤᱡᱩᱜ ᱛᱮ ᱱᱤᱡᱮᱨᱟᱜ ᱵᱷᱳᱴ ᱟᱹᱭᱫᱟᱹᱨ ᱡᱚᱣᱟᱣ ᱛᱟᱵᱚᱱ ᱯᱮ᱾ ᱠᱚᱲᱟ ᱦᱚᱯᱚᱱ ᱟᱨ ᱠᱩᱲᱤ ᱦᱚᱯᱚᱱ ᱠᱚᱣᱟᱜ ᱥᱮᱱᱮᱞᱮᱫ ᱛᱟᱞᱟᱛᱮ ᱫᱤᱥᱩᱣᱟᱹᱨᱤ ᱯᱩᱨᱩᱱ ᱠᱚᱜ ᱢᱟ, ᱫᱤᱥᱩᱣᱟᱹᱨᱤ ᱫᱚ ᱠᱮᱴᱮᱡ ᱠᱚᱜ ᱢᱟ᱾ ᱱᱤᱛᱚᱜ ᱟᱸᱡᱚᱢ ᱛᱟᱵᱚᱱ ᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱥᱤᱛᱟᱨᱟᱢ ᱵᱟᱥᱠᱮ ᱟᱨ ᱟᱞᱞᱟᱫᱤ ᱢᱩᱨᱢᱩ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱰᱟᱭ ᱦᱚᱪᱚ ᱠᱟᱛᱮ ᱮᱛᱚᱦᱚᱵ ᱦᱩᱭᱩᱜ ᱠᱟᱱᱟ ᱛᱮᱦᱮᱧᱟᱜ ᱟᱸᱡᱚᱢᱤᱭᱟᱹ ᱟᱠᱷᱲᱟ᱾ ᱡᱟᱹᱱᱤᱡ ᱠᱷᱟᱱ ᱥᱟᱱᱟᱢ ᱠᱚᱜᱮ ᱯᱮ ᱱᱟᱯᱟᱭ ᱵᱟᱲᱟ ᱜᱮᱭᱟ᱾ ᱟᱨ ᱟᱸᱡᱚᱢᱤᱭᱟᱹ ᱟᱠᱷᱲᱟ ᱨᱮ ᱛᱮᱦᱮᱧ ᱟᱯᱮ ᱥᱟᱶᱛᱮ ᱢᱤᱱᱟᱹᱧᱟ ᱤᱧ ᱥᱤᱛᱟᱨᱟᱢ ᱵᱟᱥᱠᱮ᱾ ᱟᱯᱮ ᱠᱚ ᱥᱟᱶᱛᱮ ᱤᱧ ᱦᱚᱸ ᱢᱤᱱᱟᱹᱧᱟ ᱟᱞᱞᱟᱫᱤ ᱢᱩᱨᱢᱩ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱢᱟ ᱡᱚᱦᱟᱨ᱾ ᱛᱮᱦᱮᱧᱟᱜ ᱟᱸᱡᱚᱢᱤᱭᱟᱹ ᱟᱠᱷᱲᱟ ᱨᱮ ᱡᱟᱦᱟᱸ ᱪᱤᱴᱷᱤ ᱥᱟᱠᱟᱢ ᱠᱚ ᱥᱮᱞᱮᱫ ᱦᱩᱭ ᱟᱠᱟᱱᱟ, ᱚᱱᱟ ᱠᱚ ᱟᱞᱞᱟᱫᱤᱭ ᱯᱟᱲᱦᱟᱣᱟ᱾ ᱟᱨ ᱚᱱᱟ ᱞᱟᱦᱟ ᱥᱟᱱᱟᱢ ᱟᱸᱡᱚᱢᱤᱭᱟᱹ ᱠᱚᱴᱷᱮᱱ ᱞᱟᱹᱭ ᱛᱮᱱᱟᱜ ᱫᱚ ᱱᱚᱣᱟ ᱜᱮ, ᱪᱤᱴᱷᱤ ᱥᱟᱠᱟᱢ ᱫᱚ ᱠᱩᱞ ᱛᱟᱵᱚᱱ ᱯᱮ ᱵᱟᱲᱮ, ᱪᱮᱫᱟᱜ ᱥᱮ ᱟᱯᱮ ᱠᱚᱣᱟᱜ ᱪᱤᱴᱷᱤ ᱥᱟᱠᱟᱢ ᱨᱮᱜᱮ ᱱᱚᱣᱟ ᱟᱸᱡᱚᱢᱤᱭᱟᱹ ᱟᱠᱷᱲᱟ ᱫᱚ ᱴᱮᱦᱟᱴ ᱢᱮᱱᱟᱜᱼᱟ᱾ ᱟᱞᱞᱟᱫᱤ, ᱱᱤᱛᱚᱜ ᱧᱮᱞ ᱛᱟᱵᱚᱱ ᱢᱮ, ᱛᱮᱦᱮᱧᱟᱜ ᱟᱸᱡᱚᱢᱤᱭᱟᱹ ᱟᱠᱷᱲᱟ ᱨᱮ ᱪᱮᱫ ᱪᱤᱴᱷᱤ ᱥᱟᱠᱟᱢ ᱠᱚ ᱦᱮᱡ ᱟᱠᱟᱱᱟ, ᱚᱠᱚᱭ ᱚᱠᱟ ᱠᱷᱚᱱ ᱠᱚ ᱠᱩᱞ ᱟᱠᱟᱫᱟ ᱟᱨ ᱪᱮᱫ ᱠᱚ ᱚᱞᱮᱫ ᱠᱟᱱᱟ᱾ ᱦᱳᱭ, ᱮᱠᱟᱞ ᱜᱮ᱾ ᱛᱮᱦᱮᱧᱟᱜ ᱟᱸᱡᱚᱢᱤᱭᱟᱹ ᱟᱠᱷᱲᱟ ᱨᱮ ᱥᱮᱞᱮᱫ ᱟᱠᱟᱱ ᱪᱤᱴᱷᱤ ᱠᱚᱜᱮ ᱢᱤᱫ ᱢᱤᱫ ᱛᱤᱧ ᱯᱟᱲᱦᱟᱣ ᱮᱫᱟ᱾ ᱯᱳᱭᱞᱳ ᱛᱮᱱᱟᱜ ᱪᱤᱴᱷᱤ ᱥᱟᱠᱟᱢ ᱫᱚ ᱰᱟᱠ ᱛᱟᱞᱟ ᱛᱮᱜᱮ ᱥᱮᱴᱮᱨ ᱟᱠᱟᱱᱟ᱾ ᱱᱚᱣᱟ ᱪᱤᱴᱷᱤ ᱥᱟᱠᱟᱢ ᱫᱚᱭ ᱵᱷᱮᱡᱟ ᱟᱠᱟᱫᱟᱭ ᱪᱚᱱᱫᱨᱚ ᱢᱳᱦᱚᱱ ᱢᱟᱱᱰᱤ᱾ ᱟᱛᱳ ᱫᱚ ᱵᱟᱦᱟᱫᱩᱨᱯᱩᱨ, ᱰᱟᱠ ᱚᱲᱟᱜ ᱟᱠᱱᱟ ᱱᱤᱥᱪᱤᱱᱛᱚᱯᱩᱨ, ᱛᱷᱟᱱᱟ ᱞᱟᱞᱜᱚᱲ, ᱡᱮᱞᱟ ᱡᱷᱟᱲᱜᱨᱟᱢ ᱠᱷᱚᱱᱟᱜ᱾ ᱪᱮᱫ ᱮ ᱚᱞᱮᱫ ᱠᱟᱱᱟ? ᱪᱤᱴᱷᱤ ᱨᱮᱭ ᱚᱞ ᱮᱫᱟᱭ, ᱥᱟᱹᱨᱤᱜᱮ ᱴᱩᱰᱟᱹᱝ ᱯᱟᱨᱚᱢᱚᱜ ᱠᱟᱱ ᱫᱤᱱ ᱟᱨ ᱵᱤᱛᱟᱹᱜ ᱯᱟᱨᱚᱢᱚᱜ ᱠᱟᱱ ᱚᱠᱛᱚ ᱨᱮ ᱦᱚᱲ ᱦᱚᱯᱚᱱᱟᱜ ᱱᱟᱣᱟ ᱥᱮᱨᱢᱟ ᱟᱨ ᱥᱟᱹᱜᱩᱱ ᱥᱟᱸᱫᱮᱥ ᱥᱟᱯᱲᱟᱣ ᱨᱮ ᱥᱟᱱᱛᱟᱲᱤ ᱟᱠᱷᱲᱟ ᱱᱚᱝᱠᱟᱱ ᱫᱟᱢᱟᱱᱟᱜ ᱟᱠᱷᱲᱟ ᱠᱚ ᱥᱟᱯᱲᱟᱣ ᱢᱟᱭ ᱟᱨ ᱟᱸᱡᱚᱢᱤᱭᱟᱹ ᱠᱚᱣᱟᱜ ᱟᱸᱥ ᱮ ᱯᱮᱨᱮᱡᱟ, ᱱᱚᱣᱟ ᱱᱮᱦᱚᱨᱤᱧ ᱫᱚᱦᱚᱭᱟ ᱥᱟᱱᱛᱟᱲᱤ ᱟᱠᱷᱲᱟ ᱴᱷᱮᱱ᱾ ᱟᱨ ᱜᱩᱱ ᱢᱟᱱᱟᱣ ᱥᱟᱨᱦᱟᱣ᱾ ᱟᱨᱮ ᱚᱞ ᱮᱫᱟᱭ, ᱵᱟᱞᱮ ᱢᱟᱦᱟ ᱟᱨ ᱡᱟᱹᱨᱩᱢ ᱢᱟᱦᱟ ᱦᱤᱞᱳᱜ ᱩᱪᱷᱟᱹᱱᱚᱜ ᱠᱟᱱ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ ᱪᱟᱸᱫᱚ ᱨᱮᱱᱟᱜ ᱵᱟᱨᱭᱟ ᱵᱟᱞᱮ ᱢᱟᱦᱟ ᱟᱨ ᱵᱟᱨᱭᱟ ᱡᱟᱹᱨᱩᱢ ᱢᱟᱦᱟ ᱨᱮ ᱵᱤᱱᱛᱤ ᱟᱠᱷᱲᱟ ᱩᱪᱷᱟᱹᱱ ᱞᱮᱱᱠᱷᱟᱱ ᱱᱟᱯᱟᱭ ᱠᱚᱜᱼᱟ᱾ ᱵᱤᱱᱛᱤ ᱠᱚᱫᱚ 30 ᱢᱤᱱᱤᱴ ᱛᱮᱫᱚ ᱵᱟᱝᱜᱮ ᱢᱩᱪᱟᱹᱫᱚᱜᱼᱟ, ᱚᱱᱟᱛᱮ ᱵᱤᱱᱛᱤ ᱠᱚᱫᱚ ᱵᱷᱚᱞᱤᱭᱩᱢ 1, ᱵᱷᱚᱞᱤᱭᱩᱢ 2, ᱵᱷᱚᱞᱤᱭᱩᱢ 3 ᱮᱢᱟᱱ ᱞᱮᱠᱟᱛᱮ ᱩᱪᱷᱟᱹᱱ ᱫᱚᱨᱠᱟᱨ ᱠᱟᱱᱟ᱾ ᱡᱮᱞᱮᱠᱟ, ᱵᱟᱦᱟ ᱵᱤᱱᱛᱤ ᱮᱛᱚᱦᱚᱵ ᱠᱷᱚᱱ ᱢᱩᱪᱟᱹᱫ ᱫᱷᱟᱹᱵᱤᱡ, ᱡᱟᱛᱮ ᱛᱤᱱᱟᱹᱜ ᱜᱮ ᱵᱷᱚᱞᱤᱭᱩᱢ ᱦᱩᱭ ᱦᱚᱪᱚᱣᱟᱱ ᱥᱮ᱾ ᱟᱨᱦᱚᱸ ᱮᱴᱟᱜ ᱮᱴᱟᱜ ᱵᱤᱱᱛᱤ ᱠᱚᱦᱚᱸ ᱚᱱᱠᱟ ᱜᱮ ᱩᱪᱷᱟᱹᱱ ᱫᱚᱨᱠᱟᱨ ᱠᱟᱱᱟ᱾ ᱢᱩᱪᱟᱹᱫ ᱨᱮᱭ ᱚᱞ ᱮᱫᱟᱭ, ᱯᱟᱹᱴᱷᱩᱣᱟᱹ ᱵᱟᱹᱵᱩ ᱢᱟᱹᱭ ᱠᱚ ᱱᱟᱯᱟᱭ ᱠᱚᱜᱼᱟ᱾ ᱪᱚᱱᱫᱨᱚ ᱢᱳᱦᱚᱱ ᱢᱟᱱᱰᱤᱭᱟᱜ ᱪᱤᱴᱷᱤ ᱥᱟᱠᱟᱢ ᱨᱮᱱᱟᱜ ᱚᱞ ᱫᱚ ᱱᱚᱰᱮ ᱜᱮ ᱢᱩᱪᱟᱹᱫ ᱮᱱᱟ᱾ ᱢᱟᱱᱚᱛᱟᱱ ᱪᱚᱱᱫᱨᱚ ᱢᱳᱦᱚᱱ ᱢᱟᱱᱰᱤ ᱜᱚᱢᱠᱮ, ᱦᱚᱲ ᱦᱚᱯᱚᱱᱟᱜ ᱱᱟᱣᱟ ᱥᱮᱨᱢᱟ ᱥᱟᱹᱜᱩᱱ ᱥᱟᱸᱫᱮᱥ ᱱᱚᱣᱟ ᱟᱠᱷᱲᱟᱢ ᱟᱸᱡᱚᱢ ᱟᱠᱟᱫ ᱠᱷᱟᱹᱛᱤᱨ ᱥᱟᱨᱦᱟᱣ ᱛᱟᱦᱮᱸᱭᱮᱱᱟ᱾ ᱦᱳᱭ ᱜᱚᱢᱠᱮ, ᱟᱸᱡᱚᱢᱤᱭᱟᱹ ᱠᱚᱣᱟᱜ ᱟᱥ ᱯᱩᱨᱚᱱᱚᱜᱼᱟ, ᱱᱚᱝᱠᱟᱱ ᱟᱠᱷᱲᱟ ᱥᱟᱯᱲᱟᱣ ᱨᱮᱱᱟᱜ ᱞᱮ ᱨᱤᱠᱟᱹ ᱤᱫᱤᱭᱮᱫᱟ᱾ ᱟᱨ ᱵᱟᱞᱮ ᱢᱟᱦᱟ ᱟᱨ ᱡᱟᱹᱨᱩᱢ ᱢᱟᱦᱟ ᱢᱟᱡᱟᱱ ᱵᱮᱲᱟ ᱨᱮᱭᱟᱜ ᱟᱠᱷᱲᱟ ᱨᱮ ᱵᱤᱱᱛᱤ ᱟᱠᱷᱲᱟ ᱩᱪᱷᱟᱹᱱ ᱨᱮᱱᱟᱜ ᱠᱟᱛᱷᱟᱢ ᱥᱚᱫᱚᱨ ᱟᱠᱟᱫᱟ᱾ ᱱᱟᱯᱟᱭ ᱠᱟᱛᱷᱟ᱾ ᱱᱚᱣᱟ ᱵᱟᱵᱚᱛ ᱛᱮ ᱟᱞᱮ ᱞᱮ ᱦᱩᱫᱤᱥᱟ᱾ ᱱᱚᱣᱟ ᱞᱟᱹᱜᱤᱫ ᱛᱮᱫᱚ ᱯᱳᱭᱞᱳ ᱛᱮᱜᱮ ᱵᱤᱱᱛᱤ ᱜᱩᱨᱩ ᱠᱚᱣᱟᱜ ᱦᱮᱸ ᱥᱟᱹᱨᱤ ᱞᱟᱹᱠᱛᱤᱭᱟ᱾ ᱤᱱᱟᱹᱛᱮ ᱚᱠᱛᱚ ᱫᱚ ᱞᱟᱜᱟᱜᱼᱟ᱾ ᱱᱟᱯᱟᱭ ᱠᱟᱛᱷᱟ ᱥᱚᱫᱚᱨ ᱠᱷᱟᱹᱛᱤᱨ ᱥᱟᱨᱦᱟᱣ ᱞᱮ ᱪᱟᱞᱟᱢ ᱠᱟᱱᱟ᱾ ᱟᱨ ᱱᱚᱣᱟ ᱪᱤᱴᱷᱤ ᱥᱟᱠᱟᱢ ᱫᱚᱢ ᱠᱳᱞ ᱟᱠᱟᱫᱟ ᱪᱚᱱᱫᱨᱚ ᱢᱳᱦᱚᱱ ᱢᱟᱱᱰᱤ, ᱟᱛᱳ ᱵᱟᱦᱟᱫᱩᱨᱯᱩᱨ, ᱰᱟᱠ ᱚᱲᱟᱜ ᱟᱠᱱᱟ ᱱᱤᱥᱪᱤᱱᱛᱚᱯᱩᱨ, ᱛᱷᱟᱱᱟ ᱞᱟᱞᱜᱚᱲ, ᱡᱮᱞᱟ ᱫᱚ ᱡᱷᱟᱲᱜᱨᱟᱢ ᱠᱷᱚᱱ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱜᱚᱢᱠᱮ, ᱱᱚᱝᱠᱟ ᱜᱮ ᱟᱢ ᱟᱢᱟᱜ ᱠᱟᱛᱷᱟ ᱚᱞ ᱠᱟᱛᱮᱫ ᱠᱳᱞ ᱟᱞᱮ ᱢᱮ᱾ ᱟᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱫᱚ ᱢᱟᱱᱚᱛᱟᱱ ᱛᱟᱨᱚ ᱴᱩᱰᱩᱭ ᱵᱷᱮᱡᱟ ᱟᱠᱟᱫᱟᱭ᱾ ᱟᱛᱳ ᱫᱚ ᱵᱚᱲᱚ ᱥᱤᱨᱤᱯᱩᱨ, ᱰᱟᱠ ᱚᱲᱟᱜ ᱥᱤᱨᱤᱯᱩᱨ ᱵᱟᱡᱟᱨ, ᱡᱮᱞᱟ ᱜᱳᱰᱰᱟ, ᱡᱷᱟᱲᱠᱷᱚᱸᱰ ᱯᱚᱱᱚᱛ᱾ ᱟᱹᱰᱤ ᱥᱟᱺᱜᱤᱧ ᱠᱷᱚᱱ ᱱᱚᱣᱟ ᱪᱤᱴᱷᱤ ᱦᱮᱡ ᱟᱠᱟᱱᱟ ᱟᱞᱟᱫᱤ᱾ ᱦᱳᱭ᱾ ᱢᱟᱱᱚᱛᱟᱱ ᱛᱟᱨᱚ ᱴᱩᱰᱩ ᱜᱚᱢᱠᱮ, ᱥᱟᱱᱛᱟᱲᱤ ᱟᱠᱷᱲᱟ ᱠᱷᱚᱱ ᱩᱪᱷᱟᱹᱱ ᱟᱠᱟᱱ ᱢᱚᱦᱟᱫᱮᱵ ᱦᱟᱸᱥᱫᱟ ᱥᱟᱶ ᱠᱩᱠᱞᱤ ᱨᱚᱯᱚᱲ ᱟᱸᱡᱚᱢ ᱠᱟᱛᱮ ᱩᱱᱤ ᱜᱚᱢᱠᱮᱭᱟᱜ ᱢᱳᱵᱟᱭᱤᱞ ᱱᱚᱢᱵᱚᱨᱮᱢ ᱠᱷᱚᱡᱚᱜ ᱠᱟᱱᱟ᱾ ᱢᱮᱱᱠᱷᱟᱱ ᱫᱩᱠ ᱥᱟᱞᱟᱜ ᱞᱮ ᱵᱟᱰᱟᱭ ᱦᱚᱪᱚᱭᱮᱫ ᱢᱮᱭᱟ ᱡᱮ ᱥᱟᱱᱛᱟᱲᱤ ᱟᱠᱷᱲᱟ ᱯᱟᱦᱴᱟ ᱠᱷᱚᱱ ᱫᱚ ᱚᱠᱚᱭ ᱜᱚᱢᱠᱮᱭᱟᱜ ᱦᱚᱸ ᱢᱳᱵᱟᱭᱤᱞ ᱱᱚᱢᱵᱚᱨ ᱫᱚ ᱵᱟᱝᱞᱮ ᱮᱢ ᱫᱟᱲᱮᱭᱟᱜᱼᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱡᱟᱦᱟᱸᱭ ᱜᱚᱢᱠᱮᱭᱟᱜ ᱠᱩᱠᱞᱤ ᱨᱚᱯᱚᱲ ᱨᱮᱭᱟᱜ ᱠᱟᱛᱷᱟᱢ ᱚᱞ ᱟᱠᱟᱫᱟ, ᱩᱱᱤᱭᱟᱜ ᱢᱟ ᱯᱷᱮᱵᱽᱨᱩᱣᱟᱨᱤ ᱪᱟᱸᱫᱳ ᱨᱮᱫᱚ ᱩᱠᱩᱨ ᱵᱟᱝ ᱩᱪᱷᱟᱹᱱ ᱟᱠᱟᱱᱟ᱾ ᱡᱟᱹᱱᱤᱡ ᱱᱟᱥᱮᱱᱟᱜ ᱮᱢ ᱮᱛᱚᱢ ᱟᱠᱟᱫᱟ᱾ ᱡᱟᱦᱟᱸ ᱟᱠᱟᱱ ᱜᱮ, ᱪᱤᱴᱷᱤ ᱥᱟᱠᱟᱢ ᱠᱩᱞ ᱠᱷᱟᱹᱛᱤᱨ ᱥᱟᱨᱦᱟᱣ ᱞᱮ ᱪᱟᱞᱟᱢ ᱠᱟᱱᱟ᱾ ᱢᱟᱱᱚᱛᱟᱱ ᱛᱟᱨᱩ ᱴᱩᱰᱩ ᱜᱚᱢᱠᱮ, ᱟᱢᱟᱜ ᱴᱷᱤᱠᱟᱹᱱᱟ ᱫᱚ ᱵᱚᱲᱚ ᱥᱤᱨᱤᱯᱩᱨ, ᱰᱟᱠ ᱚᱲᱟᱜ ᱥᱤᱨᱤᱯᱩᱨ ᱵᱟᱡᱟᱨ, ᱡᱮᱞᱟ ᱜᱳᱰᱰᱟ, ᱡᱷᱟᱲᱠᱷᱚᱸᱰ ᱯᱚᱱᱚᱛ᱾ ᱱᱚᱝᱠᱟ ᱜᱮ ᱜᱚᱢᱠᱮ ᱪᱤᱴᱷᱤ ᱥᱟᱠᱟᱢ ᱫᱚ ᱠᱩᱞ ᱤᱫᱤᱭ ᱛᱟᱵᱚᱱ ᱢᱮ᱾ ᱟᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱫᱚ ᱢᱮᱞ ᱛᱟᱞᱟᱛᱮ ᱥᱮᱴᱮᱨ ᱟᱠᱟᱱᱟ ᱟᱨ ᱱᱚᱣᱟ ᱫᱚᱭ ᱵᱷᱮᱡᱟ ᱟᱠᱟᱫᱟᱭ ᱥᱤᱵᱩ ᱥᱚᱨᱮᱱ᱾ ᱥᱤᱵᱩ ᱥᱚᱨᱮᱱᱟᱜ ᱟᱛᱳ ᱫᱚ ᱱᱤᱞᱰᱟᱸᱜᱟ, ᱰᱟᱠ ᱚᱲᱟᱜ ᱯᱟᱨᱩᱞᱰᱟᱸᱜᱟ, ᱛᱷᱟᱱᱟ ᱥᱟᱱᱛᱤᱱᱤᱠᱮᱛᱚᱱ, ᱵᱤᱨᱵᱷᱩᱢ ᱠᱷᱚᱱᱟᱜ᱾ ᱥᱤᱵᱩ ᱥᱚᱨᱮᱱ ᱜᱚᱢᱠᱮ ᱟᱭᱟᱜ ᱪᱤᱴᱷᱤ ᱥᱟᱠᱟᱢ ᱨᱮ ᱢᱤᱫᱴᱟᱝ ᱱᱮᱦᱚᱨ ᱮ ᱫᱚᱦᱚ ᱟᱠᱟᱫᱟᱭ ᱨᱟᱢ ᱠᱤᱥᱠᱩ ᱟᱨ ᱥᱟᱶᱛᱮᱱ ᱠᱚᱣᱟᱜ ᱥᱮᱨᱮᱧ ᱟᱸᱡᱚᱢ ᱞᱟᱹᱜᱤᱫ᱾ ᱟᱨ ᱱᱮᱦᱚᱨ ᱛᱮᱱ ᱠᱚᱫᱚ ᱥᱤᱵᱩ ᱥᱚᱨᱮᱱ ᱥᱟᱶᱛᱮ ᱠᱩᱱᱟᱹᱢᱤ ᱥᱚᱨᱮᱱ, ᱢᱟᱨᱥᱟᱞ ᱥᱚᱨᱮᱱ, ᱥᱨᱤᱵᱟᱞᱟ ᱥᱚᱨᱮᱱ, ᱥᱤᱫᱷᱩ ᱥᱚᱨᱮᱱ, ᱥᱤᱨᱡᱚᱱ ᱥᱚᱨᱮᱱ ᱟᱨ ᱵᱤᱨᱥᱟ ᱥᱚᱨᱮᱱ᱾ ᱢᱟᱱᱚᱛᱟᱱ ᱥᱤᱵᱩ ᱥᱚᱨᱮᱱ ᱜᱚᱢᱠᱮ, ᱟᱢ ᱦᱚᱸ ᱟᱹᱰᱤ ᱟᱹᱰᱤ ᱥᱟᱨᱦᱟᱣ ᱛᱟᱦᱮᱸᱭᱮᱱᱟ, ᱫᱤᱱᱟᱹᱢ ᱫᱤᱱ ᱨᱮᱭᱟᱜ ᱥᱟᱱᱛᱟᱲᱤ ᱟᱠᱷᱲᱟᱢ ᱟᱸᱡᱚᱢᱮᱫ ᱠᱷᱟᱹᱛᱤᱨ᱾ ᱟᱨ ᱟᱯᱮ ᱡᱟᱦᱟᱸ ᱥᱮᱨᱮᱧ ᱟᱸᱡᱚᱢ ᱞᱟᱹᱜᱤᱫ ᱱᱮᱦᱚᱨ ᱯᱮ ᱫᱚᱦᱚ ᱟᱠᱟᱫᱟ, ᱨᱟᱢ ᱠᱤᱥᱠᱩ ᱟᱨ ᱥᱟᱶᱛᱮᱱ ᱠᱚᱣᱟᱜ ᱱᱚᱣᱟᱴᱟᱜ ᱫᱚᱝ ᱥᱮᱨᱮᱧ ᱢᱟ ᱮᱱᱠᱷᱟᱱ ᱟᱸᱡᱚᱢ ᱛᱟᱵᱚᱱ ᱯᱮ᱾ ᱟᱨ ᱱᱮᱦᱚᱨ ᱛᱮᱱ ᱠᱚᱫᱚ ᱥᱤᱵᱩ ᱥᱚᱨᱮᱱ ᱥᱟᱶᱛᱮ ᱠᱩᱱᱟᱹᱢᱤ ᱥᱚᱨᱮᱱ, ᱢᱟᱨᱥᱟᱞ ᱥᱚᱨᱮᱱ, ᱥᱨᱤᱵᱟᱞᱟ ᱥᱚᱨᱮᱱ, ᱥᱤᱫᱷᱩ ᱥᱚᱨᱮᱱ, ᱥᱤᱨᱡᱚᱱ ᱥᱚᱨᱮᱱ ᱟᱨ ᱵᱤᱨᱥᱟ ᱥᱚᱨᱮᱱ᱾ ᱟᱯᱮ ᱠᱚᱣᱟᱜ ᱴᱷᱤᱠᱟᱹᱱᱟ ᱫᱚ ᱟᱛᱳ ᱱᱤᱞᱰᱟᱸᱜᱟ, ᱰᱟᱠ ᱚᱲᱟᱜ ᱯᱟᱨᱩᱞᱰᱟᱸᱜᱟ, ᱛᱷᱟᱱᱟ ᱥᱟᱱᱛᱤᱱᱤᱠᱮᱛᱚᱱ, ᱵᱤᱨᱵᱷᱩᱢ ᱡᱮᱞᱟ ᱠᱷᱚᱱ᱾ ᱢᱟ ᱮᱱᱠᱷᱟᱱ ᱟᱯᱮ ᱠᱚᱣᱟᱜ ᱱᱮᱦᱚᱨ ᱛᱮᱱᱟᱜ ᱥᱮᱨᱮᱧ ᱟᱸᱡᱚᱢ ᱛᱟᱵᱚᱱ ᱯᱮ᱾ ᱪᱟᱢᱯᱟ ᱫᱤᱥᱚᱢ ᱨᱮᱭᱟᱜ ᱪᱟᱢᱯᱟ ᱵᱟᱦᱟ, ᱥᱟᱱᱛᱟᱞ ᱜᱷᱟᱨᱚᱸᱡᱽ ᱨᱮᱱ ᱥᱚᱦᱟᱜᱽ ᱵᱤᱴᱤ᱾ ᱪᱟᱢᱯᱟ ᱫᱤᱥᱚᱢ ᱨᱮᱭᱟᱜ ᱪᱟᱢᱯᱟ ᱵᱟᱦᱟ, ᱥᱟᱱᱛᱟᱞ ᱜᱷᱟᱨᱚᱸᱡᱽ ᱨᱮᱱ ᱥᱚᱦᱟᱜᱽ ᱵᱤᱴᱤ᱾ ᱢᱟᱹᱱᱢᱤ ᱛᱟᱦᱮᱱ ᱵᱷᱳᱨ ᱯᱟᱞᱮ ᱥᱚᱱᱟ ᱨᱩᱯ ᱛᱟᱢ, ᱛᱮᱦᱮᱧ ᱫᱤᱥᱟᱹᱭ ᱢᱮᱨᱮ ᱡᱤᱣᱤ ᱨᱟᱜᱟ᱾ ᱢᱟᱹᱱᱢᱤ ᱱᱮᱦᱚᱨ ᱥᱮᱨᱮᱧ ᱵᱚᱱ ᱟᱸᱡᱚᱢ ᱠᱮᱫᱟ᱾ ᱟᱞᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱱᱚᱣᱟᱴᱟᱜ ᱫᱚ ᱢᱩᱪᱟᱹᱫ ᱪᱤᱴᱷᱤ ᱥᱟᱠᱟᱢ ᱠᱟᱱᱟ᱾ ᱱᱚᱣᱟ ᱪᱤᱴᱷᱤ ᱥᱟᱠᱟᱢ ᱫᱚᱭ ᱵᱷᱮᱡᱟ ᱟᱠᱟᱫᱟᱭ ᱢᱟᱹᱭ ᱢᱚᱞᱞᱤᱠᱟ ᱦᱮᱢᱵᱽᱨᱚᱢ, ᱟᱛᱳ ᱨᱟᱡᱟᱢᱮᱞᱟ, ᱰᱟᱠ ᱚᱲᱟᱜ ᱞᱚᱪᱷᱢᱚᱱᱯᱩᱨ, ᱛᱷᱟᱱᱟ ᱜᱚᱝᱜᱟᱡᱚᱞ ᱜᱷᱟᱴᱤ, ᱡᱮᱞᱟ ᱵᱟᱸᱠᱩᱲᱟ ᱠᱷᱚᱱᱟᱜ᱾ ᱱᱮᱦᱚᱨ ᱥᱮᱨᱮᱧ ᱟᱸᱡᱚᱢ ᱞᱟᱹᱜᱤᱫ ᱪᱤᱴᱷᱤ ᱥᱟᱠᱟᱢ ᱠᱟᱱᱟ᱾ ᱟᱨ ᱱᱮᱦᱚᱨ ᱥᱮᱨᱮᱧ ᱫᱚ ᱦᱩᱭᱩᱜ ᱠᱟᱱᱟ ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱱᱚᱣᱟ ᱥᱤᱠᱟᱹᱨᱤᱭᱟᱹ ᱞᱟᱜᱽᱲᱮ ᱥᱮᱨᱮᱧ ᱟᱸᱡᱚᱢ ᱞᱟᱹᱜᱤᱫ ᱱᱮᱦᱚᱨ ᱥᱟᱠᱟᱢᱮ ᱠᱳᱞ ᱟᱠᱟᱫᱟ ᱢᱟᱹᱭ ᱢᱚᱞᱞᱤᱠᱟ ᱦᱮᱢᱵᱽᱨᱚᱢ, ᱟᱛᱳ ᱨᱟᱡᱟᱢᱮᱞᱟ, ᱰᱟᱠ ᱚᱲᱟᱜ ᱞᱚᱪᱷᱢᱚᱱᱯᱩᱨ, ᱛᱷᱟᱱᱟ ᱜᱚᱝᱜᱟᱡᱚᱞ ᱜᱷᱟᱴᱤ, ᱡᱮᱞᱟ ᱫᱚ ᱵᱟᱸᱠᱩᱲᱟ ᱠᱷᱚᱱ᱾ ᱥᱮᱨᱮᱧ ᱨᱮᱭᱟᱜ ᱮᱛᱚᱦᱚᱵ ᱫᱚ ᱛᱟᱞᱟ ᱠᱩᱞᱦᱤ ᱟᱠᱷᱲᱟ ᱫᱮᱵᱚᱱ ᱜᱮᱡ ᱜᱩᱨᱤᱡᱟ᱾ ᱛᱟᱞᱟ ᱠᱩᱞᱦᱤ ᱟᱠᱷᱲᱟ ᱫᱮᱵᱚᱱ ᱜᱮᱡ ᱜᱩᱨᱤᱡᱟ, ᱥᱤᱸᱜᱟᱲ ᱛᱚᱨᱟ ᱥᱤᱫᱟᱹᱭ ᱞᱟᱜᱽᱲᱮ ᱫᱮᱵᱚᱱ ᱮᱱᱮᱡᱟ᱾ ᱥᱤᱸᱜᱟᱲ ᱛᱚᱨᱟ ᱥᱤᱫᱟᱹᱭ ᱞᱟᱜᱽᱲᱮ ᱫᱮᱵᱚᱱ ᱮᱱᱮᱡᱟ᱾ ᱱᱮᱦᱚᱨ ᱥᱮᱨᱮᱧ ᱵᱚᱱ ᱟᱸᱡᱚᱢ ᱠᱮᱫᱟ᱾ ᱟᱞᱞᱟᱫᱤ, ᱱᱤᱛᱚᱜ ᱫᱚ ᱟᱸᱡᱚᱢ ᱜᱚᱫ ᱞᱮᱜᱮ ᱵᱚᱱ ᱱᱤᱭᱟᱹ ᱫᱷᱟᱣᱟᱜ ᱠᱩᱠᱞᱤ ᱛᱮᱞᱟ ᱦᱤᱸᱥ ᱨᱮᱭᱟᱜ ᱠᱩᱠᱞᱤ ᱠᱚ᱾ ᱯᱳᱭᱞᱳ ᱠᱩᱠᱞᱤ, ᱵᱷᱟᱨᱚᱛᱤᱭᱟᱹ ᱟᱹᱱ ᱟᱹᱨᱤ ᱨᱮᱭᱟᱜ ᱤᱨᱟᱹᱞ ᱟᱱᱟᱜ ᱥᱩᱪᱤ ᱨᱮ ᱚᱠᱟ ᱯᱟᱹᱨᱥᱤ ᱯᱳᱭᱞᱳ ᱛᱮ ᱢᱟᱨᱮ ᱫᱩᱨᱤᱵᱟᱱ ᱯᱟᱹᱨᱥᱤ ᱥᱮ ᱠᱞᱟᱥᱤᱠᱮᱞ ᱯᱟᱹᱨᱥᱤ ᱞᱮᱠᱟᱛᱮ ᱥᱮᱞᱮᱫ ᱟᱠᱟᱱᱟ? ᱫᱚᱥᱟᱨ ᱠᱩᱠᱞᱤ, ᱵᱤᱨ ᱞᱤᱴᱟᱹ ᱦᱮᱢᱵᱽᱨᱚᱢ ᱫᱚ ᱚᱠᱚᱭᱟᱜ ᱵᱟᱦᱱᱟ ᱧᱩᱛᱩᱢ ᱠᱟᱱᱟ? ᱛᱮᱥᱟᱨ ᱠᱩᱠᱞᱤ, ᱛᱩᱨᱩᱭ ᱜᱚᱴᱟᱝ ᱟᱹᱫᱤᱵᱟᱹᱥᱤ ᱜᱟᱸᱛᱟᱠ ᱠᱚᱣᱟᱜ ᱧᱩᱛᱩᱢ ᱫᱚ ᱪᱮᱫ ᱪᱮᱫ, ᱡᱟᱦᱟᱸᱭᱟᱜ ᱫᱚ ᱦᱟᱸᱥᱫᱟ ᱯᱟᱹᱨᱤᱥ ᱢᱮᱱᱟᱜᱼᱟ? ᱯᱩᱱᱟᱜ ᱠᱩᱠᱞᱤ, ᱨᱚᱝᱜᱚ ᱨᱩᱡᱤ ᱫᱚ ᱪᱮᱞᱮᱭᱟᱜ ᱧᱩᱛᱩᱢ ᱠᱟᱱᱟ? ᱢᱚᱬᱮᱱᱟᱜ ᱠᱩᱠᱞᱤ, ᱥᱟᱱᱛᱟᱲᱤ ᱟᱠᱷᱲᱟ ᱠᱷᱚᱱ ᱯᱷᱮᱵᱽᱨᱩᱣᱟᱨᱤ ᱪᱟᱸᱫᱳ ᱨᱮ ᱩᱪᱷᱟᱹᱱ ᱟᱠᱟᱱ ᱦᱟᱢᱟᱞ ᱵᱚᱡᱷᱟ ᱜᱟᱭᱟᱱ ᱨᱤᱱᱤᱡ ᱚᱱᱚᱞᱤᱭᱟᱹ ᱫᱚ ᱚᱠᱚᱭ? ᱟᱸᱡᱚᱢ ᱠᱮᱫ ᱛᱟᱵᱚᱱᱟᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱠᱤᱱ ᱛᱟᱦᱮᱸ ᱞᱮᱱᱟ ᱥᱤᱛᱟᱨᱟᱢ ᱵᱟᱥᱠᱮ ᱟᱨ ᱟᱞᱞᱟᱫᱤ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱫᱷᱚᱨᱚᱢᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱮ ᱥᱮᱨᱮᱧᱟ ᱯᱚᱫᱽᱫᱚᱞᱳᱪᱚᱱ ᱵᱮᱥᱨᱟ᱾ ᱤᱱᱟᱹ ᱵᱮᱜᱚᱨ ᱟᱸᱡᱚᱢᱚᱜᱼᱟ ᱰᱟᱦᱟᱨ ᱵᱮᱜᱷᱚᱴᱚᱱ ᱠᱷᱚᱱ ᱫᱳᱜ ᱫᱟᱨᱟᱢ ᱨᱮᱭᱟᱜ ᱟᱹᱨᱤ ᱱᱤᱦᱟᱹᱛ ᱵᱚᱱ ᱵᱟᱛᱟᱣᱟ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱟᱭ ᱨᱟᱡᱩ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾